ᱟᱞᱮ ᱡᱟᱦᱮᱨ ᱛᱷᱟᱱ ᱢᱮᱛᱟᱜ ᱢᱮ, ᱜᱟᱡᱟᱲ ᱛᱟᱦᱮᱸ ᱠᱟᱱᱟ, ᱥᱟᱯᱷᱟ ᱠᱟᱛᱮ ᱟᱞᱮ ᱚᱸᱰᱮ ᱞᱮ ᱜᱷᱮᱨᱟᱣᱮᱫ ᱛᱟᱦᱮᱱᱟ᱾ ᱚᱸᱰᱮᱱᱟᱜ ᱦᱚᱸ ᱟᱯᱮᱧ ᱩᱫᱩᱜ ᱫᱟᱲᱮᱭᱟᱯᱮ ᱠᱟᱱᱟ᱾ ᱟᱨ ᱤᱧ ᱠᱚ ᱫᱟᱞ ᱠᱟᱫᱤᱧᱟ, ᱩᱥᱮ ᱟᱞᱮ ᱟᱛᱳ ᱨᱮᱱ ᱦᱚᱲ ᱜᱮ ᱤᱧ ᱠᱚ ᱫᱟᱞ ᱠᱟᱫᱤᱧᱟ᱾ ᱢᱮᱱᱠᱷᱟᱱ ᱨᱟᱢ ᱢᱩᱨᱢᱩ, ᱟᱢ ᱴᱷᱮᱱ ᱱᱮᱦᱚᱨ ᱛᱟᱦᱮᱸ ᱠᱟᱱᱟ, ᱱᱤᱭᱟᱹ ᱵᱷᱤᱰᱤᱭᱳ ᱡᱟᱫᱟ ᱥᱮ ᱡᱟᱫᱟ ᱯᱚᱦᱪᱟᱣ ᱢᱮ᱾ ᱟᱨ ᱚᱠᱚᱭ ᱠᱚ ᱠᱟᱱᱟ ᱠᱚ? ᱟᱞᱮ ᱯᱟᱦᱴᱟ ᱨᱮᱱ ᱦᱚᱲ, ᱥᱚᱧᱡᱚᱭ ᱥᱚᱨᱮᱱ, ᱱᱚᱰᱮ ᱥᱤᱢᱤᱛᱤ ᱢᱮᱱᱟᱭᱟ, ᱟᱯᱮ ᱢᱤᱫᱴᱮᱱ ᱵᱚᱭᱦᱟ ᱡᱟᱦᱮᱨ ᱛᱷᱟᱱᱮ ᱥᱟᱯᱷᱟᱭᱮᱫ ᱠᱟᱱ ᱛᱟᱦᱮᱸᱜᱼᱟ, ᱟᱛᱳ ᱨᱮᱱ ᱦᱚᱲ ᱜᱮᱠᱚ ᱫᱟᱞ ᱠᱮᱫᱮᱭᱟ᱾ ᱱᱤᱭᱟᱹ ᱠᱷᱚᱵᱚᱨ ᱫᱚ ᱠᱟᱱᱟ ᱜᱳᱰᱰᱟ ᱡᱮᱞᱟ ᱨᱮᱱᱟᱜ᱾ ᱩᱱᱤ ᱫᱚ ᱮᱵᱷᱮᱱ ᱟᱠᱷᱲᱟ ᱨᱮᱱ ᱡᱮᱞᱟ ᱚᱫᱷᱭᱚᱠᱥ ᱠᱟᱱᱟᱭ᱾ ᱧᱩᱛᱩᱢ ᱫᱚ ᱦᱟᱸᱜ ᱩᱱᱟᱹᱜ ᱵᱟᱹᱧ ᱵᱟᱲᱟᱭᱟ, ᱞᱮᱠᱤᱱ ᱡᱮᱞᱟ ᱚᱫᱷᱭᱚᱠᱥ ᱮ ᱞᱟᱹᱭᱟᱹᱜ ᱠᱟᱱᱟ, ᱵᱚᱞᱮ ᱮᱵᱷᱮᱱ ᱟᱠᱷᱲᱟ ᱨᱮᱱ ᱡᱮᱞᱟ ᱚᱫᱷᱭᱚᱠᱥ ᱠᱟᱱᱟᱭ ᱜᱳᱰᱰᱟ ᱨᱮᱱ᱾ ᱩᱱᱤ ᱜᱮᱠᱚ ᱫᱟᱞ ᱟᱠᱟᱫᱮᱭᱟ, ᱟᱛᱳ ᱨᱮᱱ ᱦᱚᱲ ᱜᱮ ᱫᱟᱫᱟᱞ ᱠᱚ ᱢᱮᱱᱟᱜ ᱠᱚᱣᱟ᱾ ᱯᱩᱨᱟᱹ ᱵᱷᱤᱰᱤᱭᱳ ᱨᱮ ᱢᱮᱱ ᱠᱟᱫᱟ, ᱤᱧ ᱫᱚ ᱟᱛᱳ ᱨᱮᱱ ᱦᱚᱲ ᱠᱚ ᱫᱟᱞ ᱟᱠᱟᱫᱤᱧᱟ, ᱵᱚᱞᱮ ᱤᱧ ᱡᱟᱦᱮᱨ ᱛᱷᱟᱱ ᱤᱧ ᱥᱟᱯᱷᱟᱭᱮᱫ ᱠᱟᱱ ᱛᱟᱦᱮᱸᱫ ᱨᱮ ᱟᱛᱳ ᱨᱮᱱ ᱦᱚᱲ ᱠᱚ ᱫᱟᱞ ᱟᱠᱟᱫᱤᱧᱟ, ᱜᱚᱴᱟ ᱢᱟᱭᱟᱝ ᱠᱚ ᱢᱮᱱᱟᱜᱼᱟ, ᱚᱱᱠᱟᱱᱟᱜ ᱠᱟᱛᱷᱟᱭ ᱨᱚᱲ ᱧᱟᱢ ᱠᱟᱫᱟ᱾ ᱯᱩᱨᱟᱹ ᱵᱷᱤᱰᱤᱭᱳ ᱧᱮᱞ ᱛᱟᱭ ᱯᱮ ᱟᱨ ᱡᱟᱫᱟ ᱡᱟᱫᱟ ᱥᱮᱭᱟᱨ ᱯᱮ᱾ ᱱᱩᱠᱩ ᱠᱚ ᱡᱚ ᱫᱟᱫᱟᱞ ᱠᱚ ᱠᱟᱱᱟ ᱠᱚ, ᱱᱩᱠᱩ ᱪᱮᱫ ᱞᱮᱠᱟᱱ ᱦᱚᱲ ᱠᱟᱱᱟ ᱠᱚ, ᱪᱮᱫ ᱞᱮᱠᱟᱱ ᱢᱟᱱᱥᱤᱠᱛᱟ ᱨᱮᱱ ᱦᱚᱲ ᱠᱟᱱᱟ ᱠᱚ, ᱡᱮ ᱵᱚᱞᱮ ᱟᱛᱳ ᱨᱮᱱ ᱦᱚᱲ ᱜᱮ ᱟᱛᱳ ᱨᱮᱱᱟᱜ ᱡᱟᱦᱮᱨ ᱛᱷᱟᱱᱮ ᱥᱟᱯᱷᱟᱭᱮᱫ ᱠᱟᱱᱟ, ᱩᱱ ᱚᱠᱛᱚ ᱨᱮᱜᱮ ᱩᱱᱤ ᱠᱚ ᱫᱟᱞ ᱠᱮᱫᱮᱭᱟ᱾ ᱟᱫᱚ ᱚᱱᱟ ᱯᱩᱨᱟᱹ ᱧᱮᱞ ᱯᱮ, ᱪᱮᱫ ᱫᱟᱞ ᱠᱮᱫᱮᱭᱟ ᱠᱚ, ᱪᱮᱫ ᱠᱚ, ᱚᱱᱟ ᱯᱩᱨᱟᱹᱭ ᱞᱟᱹᱭ ᱠᱟᱫᱟ, ᱚᱠᱚᱭ ᱠᱚᱠᱚ ᱫᱟᱫᱟᱞ ᱠᱚ ᱠᱟᱱᱟ, ᱩᱱᱠᱩ ᱠᱚᱣᱟᱜ ᱧᱩᱛᱩᱢᱮ ᱧᱩᱢ ᱠᱟᱫᱟ᱾ ᱯᱩᱨᱟᱹ ᱧᱮᱞ ᱯᱮ ᱵᱷᱤᱰᱤᱭᱳ᱾ ᱡᱚᱛᱚ ᱠᱚ ᱡᱚᱦᱟᱨ᱾ ᱟᱨ ᱟᱯᱮ ᱯᱮ ᱧᱮᱞᱮᱫ ᱠᱟᱱᱟ ᱠᱩᱞᱦᱟᱹ ᱟᱛᱳ ᱨᱮ, ᱢᱮᱛᱟᱜ ᱢᱮ, ᱛᱤᱦᱤᱧ ᱡᱟᱦᱮᱨ ᱛᱷᱟᱱ ᱟᱞᱮ ᱞᱮ ᱥᱟᱡᱟᱣᱮᱫ ᱠᱟᱱ ᱛᱟᱦᱮᱱᱟ, ᱟᱨ ᱮᱴᱟᱜ ᱯᱚᱠᱷ ᱨᱮᱱ ᱦᱚᱲ ᱦᱮᱡ ᱠᱟᱛᱮ ᱟᱞᱮ ᱠᱚ ᱫᱟᱞ ᱠᱮᱫ ᱞᱮᱭᱟ᱾ ᱟᱨ ᱢᱚᱛᱞᱚᱵ ᱤᱧ ᱦᱚᱸ ᱯᱩᱨᱟᱹ ᱠᱚ ᱫᱟᱞ ᱠᱮᱫᱤᱧᱟ, ᱱᱚᱝᱠᱟᱛᱮ ᱢᱟᱭᱟᱝ ᱯᱮ ᱧᱮᱞ ᱫᱟᱲᱮᱭᱟᱜ ᱠᱟᱱᱟ᱾ ᱟᱨ ᱫᱟᱫᱟᱞ ᱣᱟᱞᱟ ᱫᱚ ᱧᱩᱛᱩᱢ ᱯᱩᱨᱟᱹᱧ ᱵᱟᱲᱟᱭ ᱛᱟᱠᱚᱣᱟ ᱱᱟᱦᱟᱜ᱾ ᱟᱨ ᱛᱤᱱᱟᱹᱜ ᱯᱮ ᱧᱮᱞᱮᱫ ᱠᱟᱱᱟ ᱵᱷᱟᱨᱚᱛ ᱫᱤᱥᱚᱢ, ᱟᱯᱮ ᱦᱚᱸ ᱱᱤᱭᱟᱹ ᱨᱮᱱᱟᱜ ᱟᱣᱟᱡᱽ ᱩᱴᱷᱟᱹᱣ ᱯᱮ᱾ ᱟᱨ ᱤᱧ ᱮᱵᱷᱮᱱ ᱟᱠᱷᱲᱟ ᱡᱟᱜᱚᱨ ᱵᱟᱹᱭᱥᱤ ᱨᱮᱱ ᱡᱮᱞᱟ ᱚᱫᱷᱭᱚᱠᱥ, ᱤᱧ ᱦᱚᱸ ᱯᱩᱨᱟᱹ ᱫᱤᱥᱚᱢ ᱨᱮᱱ ᱦᱚᱲᱤᱧ ᱥᱟᱢᱡᱷᱟᱣᱮᱫ ᱠᱚ ᱛᱤᱦᱤᱧ ᱟᱞᱮ ᱟᱛᱳ ᱨᱮ ᱱᱚᱝᱠᱟ ᱪᱮᱫᱟᱜ ᱦᱩᱭᱩᱜ ᱠᱟᱱᱟ᱾ ᱛᱚ ᱟᱯᱮ ᱱᱤᱭᱟᱹ ᱞᱟᱹᱜᱤᱫ ᱟᱣᱟᱡᱽ ᱩᱴᱷᱟᱹᱣ ᱛᱟᱵᱚᱱ ᱯᱮ᱾ ᱨᱟᱢ ᱢᱩᱨᱢᱩ ᱟᱢ ᱴᱷᱮᱱ ᱦᱚᱸ ᱱᱮᱦᱚᱨ ᱛᱟᱦᱮᱱ ᱠᱟᱱᱟ, ᱟᱨ ᱵᱷᱟᱨᱚᱛ ᱫᱤᱥᱚᱢ ᱚᱠᱚᱭ ᱫᱚ ᱟᱢ ᱢᱤᱫᱴᱮᱡ ᱤᱭᱩᱴᱩᱵᱽ ᱪᱮᱱᱮᱞ ᱮᱢ ᱪᱟᱞᱟᱣᱮᱫ ᱠᱟᱱ, ᱟᱢ ᱦᱚᱸ ᱟᱣᱟᱡᱽ ᱩᱴᱷᱟᱹᱣ ᱢᱮ᱾ ᱟᱨ ᱛᱤᱦᱤᱧ ᱟᱞᱮ ᱡᱟᱦᱮᱨ ᱛᱷᱟᱱ ᱢᱮᱛᱟᱜ ᱢᱮ, ᱜᱟᱡᱟᱲ ᱛᱟᱦᱮᱸ ᱠᱟᱱᱟ, ᱥᱟᱯᱷᱟ ᱠᱟᱛᱮ ᱟᱞᱮ ᱚᱸᱰᱮ ᱞᱮ ᱜᱷᱮᱨᱟᱣᱮᱫ ᱛᱟᱦᱮᱱᱟ, ᱚᱸᱰᱮᱱᱟᱜ ᱦᱚᱸ ᱟᱯᱮᱧ ᱩᱫᱩᱜ ᱫᱟᱲᱮᱭᱟᱯᱮ ᱠᱟᱱᱟ᱾ ᱟᱨ ᱤᱧ ᱠᱚ ᱫᱟᱞ ᱠᱟᱫᱤᱧᱟ, ᱩᱥᱮ ᱠᱳᱭ ᱢᱚᱛᱞᱚᱵ ᱵᱟᱹᱱᱩᱜᱼᱟ, ᱵᱚᱸᱜᱟ ᱵᱩᱨᱩ ᱠᱟᱠᱷᱟᱱ ᱛᱮ ᱤᱧ ᱫᱟᱞᱤᱧ ᱡᱚᱢ ᱠᱟᱫᱟ᱾ ᱢᱮᱛᱟᱜ ᱢᱮ ᱥᱚᱢᱟᱡᱽ ᱠᱟᱠᱷᱟᱱ ᱛᱮ ᱤᱧ ᱯᱩᱨᱟᱹ ᱥᱚᱢᱟᱡᱽ ᱨᱮᱱ ᱦᱚᱲᱤᱧ ᱵᱩᱡᱷᱟᱹᱣ ᱠᱚ ᱠᱟᱱᱟ, ᱛᱤᱦᱤᱧ ᱟᱞᱮ ᱟᱛᱳ ᱨᱮᱱ ᱦᱚᱲ ᱜᱮ ᱤᱧ ᱠᱚ ᱫᱟᱞ ᱠᱟᱫᱤᱧᱟ᱾ ᱢᱮᱱᱠᱷᱟᱱ ᱨᱟᱢ ᱢᱩᱨᱢᱩ ᱟᱢ ᱴᱷᱮᱱ ᱱᱮᱦᱚᱨ ᱛᱟᱦᱮᱸ ᱠᱟᱱᱟ, ᱱᱤᱭᱟᱹ ᱵᱷᱤᱰᱤᱭᱳ ᱡᱟᱫᱟ ᱥᱮ ᱡᱟᱫᱟ ᱯᱚᱦᱪᱟᱣ ᱢᱮ᱾ ᱟᱨ ᱚᱠᱚᱭ ᱠᱚ ᱠᱟᱱᱟ ᱠᱚ? ᱟᱞᱮ ᱯᱟᱦᱴᱟ ᱨᱮᱱ ᱦᱚᱲ, ᱥᱚᱧᱡᱚᱭ ᱥᱚᱨᱮᱱ, ᱱᱚᱰᱮ ᱥᱤᱢᱤᱛᱤ ᱢᱮᱱᱟᱭᱟ, ᱟᱯᱮ ᱢᱟᱹᱡᱷᱤ ᱦᱟᱲᱟᱢᱟᱜ ᱧᱩᱛᱩᱢ ᱠᱟᱱᱟ ᱨᱟᱢᱩ ᱥᱚᱨᱮᱱ᱾ ᱟᱞᱮ ᱞᱟᱛᱟᱨ ᱥᱮᱱ ᱠᱚᱲᱟ ᱚᱠᱚᱭ ᱦᱚᱸ ᱟᱣᱟᱡᱽ ᱵᱟᱠᱚ ᱩᱴᱷᱟᱹᱣ ᱠᱟᱫᱟ, ᱢᱮᱱᱠᱷᱟᱱ ᱤᱧ ᱢᱟᱨᱥᱟᱞ ᱤᱧ ᱟᱣᱟᱡᱽ ᱩᱴᱷᱟᱹᱣ ᱠᱟᱫᱟ ᱡᱟᱦᱮᱨ ᱛᱷᱟᱱ ᱢᱟᱹᱡᱷᱤ ᱛᱷᱟᱱ ᱥᱟᱯᱷᱟᱭ ᱨᱮᱱᱟᱜ᱾ ᱥᱟᱯᱷᱟ ᱠᱮᱫᱟᱞᱮ, ᱥᱟᱡᱟᱣᱮᱫ ᱛᱟᱦᱮᱱᱟᱞᱮ ᱟᱨ ᱯᱩᱨᱟᱹ ᱠᱚ ᱫᱟᱞ ᱠᱟᱱᱟ᱾ ᱱᱚᱝᱠᱟ ᱯᱮ ᱧᱮᱞ ᱫᱟᱲᱮᱭᱟᱜ ᱠᱟᱱᱟ ᱟᱨ ᱚᱸᱰᱮᱱᱟᱜ ᱵᱷᱤᱰᱤᱭᱳ ᱦᱚᱸᱧ ᱩᱫᱩᱜ ᱫᱟᱲᱮᱭᱟᱯᱮ ᱠᱟᱱᱟ᱾ ᱢᱟ ᱮᱱᱠᱷᱟᱱ ᱡᱚᱛᱚ ᱠᱚ ᱡᱚᱦᱟᱨ ᱟᱨ ᱧᱮᱞ ᱛᱟᱵᱚᱱ ᱯᱮ᱾ ᱦᱚᱲ ᱦᱚᱸᱢ ᱧᱮᱞ ᱦᱚᱪᱚ ᱠᱚᱣᱟ, ᱦᱚᱲ ᱦᱚᱸ᱾